ᱮ ᱵᱟᱹᱵᱩ ᱴᱷᱩᱢᱯᱩ᱾ ᱪᱮᱫ ᱠᱤᱥᱟᱹᱬ ᱵᱩᱲᱦᱤ? ᱡᱩᱨᱩ ᱟᱠᱟᱱᱟᱢ ᱵᱟ? ᱦᱳᱭ, ᱡᱩᱨᱩ ᱟᱠᱟᱱᱟᱹᱧ᱾ ᱟᱫᱚ ᱱᱮᱛᱟᱨ ᱫᱚ ᱪᱮᱫ ᱮᱢ ᱪᱤᱠᱟᱹᱭᱟ? ᱨᱟᱵᱟᱝ ᱫᱤᱱ ᱡᱩᱨᱩ ᱧᱚᱜ ᱦᱩᱭ ᱟᱠᱟᱱᱟ, ᱚᱲᱟᱜ ᱠᱚᱨᱮᱱᱟᱜ ᱠᱟᱹᱢᱤ ᱦᱚᱸ ᱪᱟᱵᱟᱭᱮᱱᱟ᱾ ᱟᱪᱪᱷᱟ᱾ ᱵᱤᱸᱰᱟᱹ ᱠᱚᱞᱮ ᱨᱟᱠᱟᱵ ᱠᱮᱜᱼᱟ᱾ ᱦᱳᱭ, ᱦᱳᱭ, ᱦᱳᱭ᱾ ᱟᱫᱚ ᱚᱱᱟ ᱠᱷᱟᱹᱛᱤᱨ ᱟᱫᱚ ᱵᱤᱸᱰᱟᱹ ᱠᱚ ᱫᱟᱞ ᱠᱚ ᱪᱟᱵᱟ ᱠᱟᱛᱮ ᱱᱤᱭᱟᱹ ᱠᱟᱹᱴᱤᱡ ᱨᱟᱵᱟᱝ ᱵᱩᱡᱷᱟᱹᱜ ᱠᱟᱱᱟ ᱥᱮ᱾ ᱦᱮᱸ, ᱤᱧ ᱦᱚᱸ ᱥᱮᱛᱟᱜ ᱥᱮᱛᱟᱜ ᱵᱟᱹᱵᱩᱧ ᱦᱮᱡ ᱮᱱᱟ ᱟᱢ ᱥᱮᱱ ᱜᱮ᱾ ᱟᱪᱪᱷᱟ᱾ ᱠᱟᱹᱢᱤ ᱫᱚ ᱪᱮᱫ ᱦᱚᱸ ᱵᱟᱝᱟ, ᱵᱩᱡᱷᱟᱹᱣ᱾ ᱦᱮᱸ, ᱦᱮᱸ᱾ ᱟᱨ ᱜᱩᱛᱤ ᱛᱟᱱᱟᱜ ᱤᱧ ᱤᱫᱤ ᱠᱮᱢᱟ ᱵᱟᱹᱵᱩ᱾ ᱜᱩᱛᱤ ᱵᱟ? ᱦᱳᱭ, ᱠᱟᱹᱢᱤ ᱠᱚᱢᱟ ᱯᱮ ᱪᱟᱵᱟ ᱠᱮᱜᱼᱟ᱾ ᱦᱳᱭ᱾ ᱟᱫᱚᱧ ᱢᱮᱱᱮᱫ ᱛᱟᱦᱮᱸ ᱫᱚ 2000 ᱠᱟᱛᱮᱧ ᱮᱢᱟᱢᱟ᱾ ᱦᱮᱸ᱾ ᱟᱫᱚ ᱜᱩᱛᱤᱢ ᱛᱟᱦᱮᱱᱟ᱾ ᱪᱮᱫ ᱠᱚ ᱠᱟᱹᱢᱤ ᱦᱩᱭᱩᱜ ᱛᱮ? ᱠᱟᱹᱢᱤ ᱫᱚ ᱩᱱᱠᱩ ᱰᱟᱹᱝᱨᱤ ᱜᱮᱢ ᱧᱮᱞ ᱵᱟᱲᱟ ᱠᱚᱣᱟ, ᱦᱮᱸ᱾ ᱦᱮᱞᱟ᱾ ᱟᱪᱪᱷᱟ᱾ ᱟᱨ ᱩᱱᱤ ᱜᱚᱲᱚᱢ ᱜᱤᱫᱽᱨᱟᱹ ᱠᱟᱹᱡ ᱢᱮᱱᱟᱭ ᱛᱤᱧᱟ᱾ ᱟᱪᱪᱷᱟ, ᱩᱱᱤ ᱛᱟᱞᱟᱨᱮ ᱛᱟᱞᱟᱨᱮᱢ ᱵᱷᱩᱞᱟᱹᱣ ᱧᱚᱜ ᱮᱭᱟ᱾ ᱱᱟᱥᱮ ᱱᱟᱥᱮ ᱵᱟ? ᱦᱳᱭ᱾ ᱚ ᱦᱚ᱾ ᱢᱟ ᱵᱟᱹᱵᱩ, ᱢᱟ ᱵᱟᱹᱵᱩ, ᱟᱨ ᱵᱟᱨᱭᱟ ᱜᱟᱱ ᱴᱷᱮᱠᱟᱣ ᱢᱮ ᱵᱟᱹᱵᱩ᱾ ᱦᱳᱭ, ᱦᱳᱭ, ᱴᱷᱮᱠᱟᱭᱮᱫ ᱟᱹᱧ, ᱴᱷᱮᱠᱟᱭᱮᱫ ᱟᱹᱧ᱾ ᱟᱹᱰᱤ ᱡᱳᱨ ᱤᱧ ᱦᱚᱸ ᱨᱟᱵᱟᱝ ᱪᱟᱵᱟ ᱠᱤᱫᱤᱧᱟ᱾ ᱦᱳᱭ, ᱦᱳᱭ, ᱦᱳᱭ᱾ ᱟᱫᱚ ᱜᱚᱲᱚᱢ ᱵᱩᱲᱦᱤ, ᱛᱤᱥ ᱠᱷᱚᱱᱤᱧ ᱥᱮᱱᱚᱜ? ᱮ ᱵᱟᱹᱵᱩ᱾ ᱦᱮᱸ᱾ ᱛᱮᱦᱮᱧ ᱠᱷᱚᱱ ᱜᱮᱢ ᱪᱟᱞᱟᱣ ᱠᱚᱜ ᱠᱷᱟᱱ ᱵᱷᱟᱹᱜᱤ ᱠᱚᱜᱼᱟ ᱦᱩᱱᱟᱹᱝ᱾ ᱛᱮᱦᱮᱧ ᱠᱷᱚᱱ ᱜᱮ? ᱦᱳᱭ, ᱦᱳᱭ᱾ ᱦᱮᱸ? ᱦᱳᱭ᱾ ᱯᱩᱨᱟᱹ ᱛᱮᱦᱮᱧ ᱩᱛᱟᱹᱨ ᱜᱮ? ᱜᱟᱹᱰᱤ ᱠᱚᱧ ᱟᱹᱜᱩ ᱠᱟᱜᱼᱟ ᱵᱟᱹᱵᱩ᱾ ᱜᱟᱹᱰᱤ ᱠᱚ? ᱚᱴᱳ ᱜᱟᱹᱰᱤ, ᱦᱩᱸ᱾ ᱚᱴᱳ ᱜᱟᱹᱰᱤ? ᱟᱨ ᱵᱟ ᱪᱮᱛᱟ᱾ ᱟᱪᱪᱷᱟ, ᱟᱪᱪᱷᱟ᱾ ᱫᱮᱞᱟ, ᱫᱮᱞᱟ᱾ ᱦᱮᱸ? ᱫᱮᱞᱟ, ᱫᱮᱞᱟ᱾ ᱚᱱᱟ ᱞᱩᱜᱽᱲᱤ ᱠᱚ ᱞᱟᱯᱚ ᱠᱚ ᱥᱟᱡᱽ ᱛᱟᱢ᱾ ᱦᱮᱸ᱾ ᱤᱧ ᱚᱴᱳ ᱛᱷᱚᱱᱤᱧ ᱛᱟᱺᱜᱤ ᱦᱟᱛᱟᱲᱮᱫ ᱢᱮᱭᱟ᱾ ᱟᱪᱪᱷᱟ᱾ ᱟᱫᱚ ᱞᱟᱝ ᱪᱟᱞᱟᱜᱼᱟ᱾ ᱛᱮᱦᱮᱧ ᱜᱮ? ᱦᱳᱭ᱾ ᱵᱷᱟᱹᱜᱤ ᱠᱚᱜᱼᱟ ᱛᱮᱦᱮᱧ ᱜᱮ᱾ ᱪᱚᱞᱚ, ᱪᱚᱞᱚ᱾ ᱤᱫᱤ ᱛᱟᱨᱟ ᱢᱮᱭᱟ᱾ ᱜᱟᱹᱰᱤ ᱛᱤᱧ ᱦᱮᱡ ᱟᱠᱟᱱ ᱫᱚ ᱵᱟ᱾ ᱤᱫᱤ ᱛᱟᱨᱟᱧᱟ? ᱦᱳᱭ, ᱦᱳᱭ᱾ ᱚ ᱦᱚᱸ᱾ ᱫᱮᱞᱟ, ᱦᱳᱭ᱾ ᱫᱮᱞᱟ᱾ ᱟᱹᱰᱤ ᱪᱚᱨᱚᱠ ᱵᱩᱡᱷᱟᱹᱜ ᱠᱟᱱᱟ ᱨᱟᱵᱟᱝ ᱨᱮ᱾ ᱦᱳᱭ᱾ ᱦᱳᱭ ᱛᱚᱵᱮ, ᱥᱮᱱᱚᱜ ᱟᱞᱟᱝ᱾ ᱦᱳᱭ ᱛᱚᱵᱮ, ᱦᱮᱸ, ᱫᱮᱞᱟ᱾ ᱦᱳᱭ᱾ ᱦᱮᱸ? ᱟᱪᱪᱷᱟ, ᱟᱢ ᱫᱚ ᱵᱩᱞᱟᱹᱣ ᱦᱚᱪᱚᱧ ᱞᱟᱜᱟᱫ᱾ ᱵᱟᱭᱳ, ᱦᱚᱯᱚ ᱜᱤᱫᱟᱹ, ᱦᱮ ᱜᱚᱲᱚᱢ ᱠᱩᱲᱤ, ᱮᱱᱟ ᱟᱢ ᱫᱚᱢ ᱵᱩᱞᱟᱹᱣ ᱦᱚᱪᱚᱧ ᱞᱟᱜᱟᱫ ᱵᱟ? ᱦᱟᱯᱮ, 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 ᱩᱱᱤ ᱜᱩᱛᱤᱧ ᱦᱚᱦᱚᱣᱟᱭ ᱠᱟᱱᱟ᱾ ᱮ ᱵᱟᱹᱵᱩ ᱴᱷᱩᱢᱯᱩ, ᱮ ᱴᱷᱩᱢᱯᱩ, ᱫᱮᱞᱟ ᱥᱮ, ᱫᱮᱞᱟ ᱥᱮ, ᱦᱮᱡ ᱞᱮᱱ ᱢᱮ ᱱᱚᱛᱮ ᱜᱚᱲᱚᱢ ᱠᱩᱲᱤ ᱥᱮ᱾ ᱫᱮᱞᱟ ᱞᱚᱜᱚᱱ ᱫᱮᱞᱟ᱾ ᱦᱚᱦᱚ ᱠᱟᱫᱤᱧ ᱢᱟᱹᱭ, ᱦᱤᱡᱩᱜᱼᱟᱭ ᱭᱳ᱾ ᱦᱤᱡᱩᱜᱼᱟᱭ, ᱦᱳᱭ᱾ ᱤᱧᱤᱧ ᱵᱩᱞᱟᱹᱣ ᱦᱟᱛᱟᱲ ᱢᱮᱭᱟ ᱵᱟ᱾ ᱦᱟᱯᱮ, ᱦᱟᱯᱮ᱾ ᱪᱮᱫ ᱠᱚ ᱞᱟᱹᱭᱟ? ᱦᱩᱸ, ᱦᱩᱸ, ᱵᱩᱞᱟᱹᱣ ᱢᱮ᱾ ᱞᱟ, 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 ᱞᱟ᱾ ᱮ ᱜᱚᱲᱚᱢ ᱵᱩᱰᱷᱤ, ᱛᱷᱤᱨᱚᱜ ᱢᱮᱥᱮ, ᱛᱷᱤᱨᱚᱜ ᱢᱮ ᱜᱚᱲᱚᱢ ᱵᱩᱰᱷᱤ, ᱛᱷᱤᱨᱚᱜ ᱢᱮ᱾ ᱪᱤᱠᱟᱹᱭᱮᱱᱟ ᱴᱷᱩᱢᱯᱩ ᱵᱟᱹᱵᱩ? ᱟᱢ ᱫᱚ ᱜᱤᱫᱽᱨᱟᱹ ᱵᱷᱩᱞᱟᱹᱣ ᱠᱚ ᱵᱟᱢ ᱵᱟᱲᱟᱭᱟ᱾ ᱪᱮᱠᱟ ᱵᱟᱹᱧ ᱵᱟᱲᱟᱭᱟ? ᱟᱹᱰᱤ ᱪᱚᱨᱚᱠᱤᱧ ᱵᱷᱩᱞᱟᱹᱣ ᱠᱟᱜ, ᱵᱟᱢ ᱧᱮᱞ ᱠᱟᱜ? ᱛᱷᱤᱨ ᱩᱛᱟᱹᱨ ᱱᱟᱭ ᱵᱟᱹᱵᱩ᱾ ᱛᱷᱤᱨ ᱩᱛᱟᱹᱨ ᱱᱟᱭ᱾ ᱟᱢ ᱡᱮ ᱞᱟᱞᱟ ᱞᱟᱞᱟᱭ ᱟᱢ, ᱱᱩᱭ ᱵᱮᱨᱮᱫ ᱠᱟᱛᱮ ᱫᱟᱹᱲᱟᱭ ᱚᱠᱟ ᱥᱮᱫ ᱛᱮ? ᱫᱟᱹᱲᱟᱭ? ᱟᱫᱚ? ᱵᱟᱝᱟ, ᱵᱟᱝᱟ᱾ ᱢᱟᱥᱮ, ᱢᱟᱥᱮ, ᱚᱠᱟ ᱞᱮᱠᱟᱢ ᱫᱩᱥᱨᱟᱹ ᱢᱟᱥᱮ ᱵᱩᱞᱟᱹᱣ ᱢᱮ, ᱚᱠᱟ ᱞᱮᱠᱟ? ᱞᱟᱡᱟᱣ ᱵᱩᱡᱷᱟᱹᱣ᱾ ᱢᱟᱥᱮ ᱟᱨ ᱢᱤᱫ ᱫᱷᱟᱣ᱾ ᱢᱟᱥᱮ ᱟᱨ ᱢᱤᱫ ᱫᱷᱟᱣ᱾ ᱴᱷᱤᱠ ᱜᱮᱭᱟ, ᱴᱷᱤᱠ ᱜᱮᱭᱟ, ᱜᱚᱲᱚᱢ ᱠᱩᱲᱤ, ᱴᱷᱤᱠ ᱜᱮᱭᱟ᱾ ᱞᱟ, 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 ᱞᱟ᱾ ᱞᱟ, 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 ᱞᱟ᱾ ᱟᱯᱮ ᱛᱤᱨᱩᱵ, ᱟᱯᱮ ᱢᱤᱫ ᱜᱷᱟᱹᱲᱤᱡ ᱛᱤᱨᱩᱵ, ᱢᱤᱫ ᱜᱷᱟᱹᱲᱤᱡ ᱛᱤᱨᱩᱵ᱾ ᱪᱤᱠᱟᱹᱭᱮᱱᱟ ᱴᱷᱩᱢᱯᱩ? ᱵᱟᱯᱨᱮ, ᱱᱚᱝᱠᱟᱢ ᱵᱷᱩᱞᱟᱹᱭ ᱛᱮᱫᱚ ᱱᱩᱭ ᱜᱤᱫᱽᱨᱟᱹ ᱪᱤᱠᱟᱹᱛᱮ ᱥᱟᱦᱟᱣᱟᱭ? ᱤᱧ ᱵᱟᱹᱧ ᱥᱟᱦᱟᱣ ᱫᱟᱲᱮᱭᱟᱜ ᱠᱟᱱᱟ, ᱜᱤᱫᱽᱨᱟᱹ ᱪᱤᱠᱟᱹᱛᱮ ᱥᱟᱦᱟᱣᱟᱭ? ᱪᱮᱫ ᱞᱮᱠᱟᱢ ᱵᱩᱡᱷᱟᱹᱣ ᱠᱮᱜᱼᱟ ᱵᱟᱹᱵᱩ? ᱚᱱᱟ ᱵᱟᱠᱷᱨᱟ ᱤᱧ ᱜᱩᱛᱤ ᱢᱤᱱᱟᱹᱧᱟ, ᱵᱩᱡᱷᱟᱹᱣ? ᱤᱧ ᱜᱩᱛᱤ ᱢᱤᱱᱟᱹᱧᱟ, ᱤᱧᱤᱧ ᱵᱷᱩᱞᱟᱹᱭ ᱠᱟᱱᱟ᱾ ᱚᱱᱟ ᱛᱮᱜᱤᱧ ᱦᱚᱦᱚ ᱠᱟᱜ ᱢᱮᱭᱟ᱾ ᱤᱧᱤᱧ ᱵᱷᱩᱞᱟᱹᱭ ᱠᱟᱱᱟ᱾ ᱟᱪᱪᱷᱟ, ᱴᱷᱤᱠ ᱜᱮᱭᱟ ᱛᱚᱵᱮ, ᱦᱮᱸ? ᱵᱷᱩᱞᱟᱹᱭ, ᱢᱟᱱᱮ ᱠᱟᱹᱴᱩᱵ ᱠᱚ ᱡᱚᱢ ᱵᱟᱲᱟᱭ ᱢᱟ ᱥᱮ᱾ ᱦᱮᱸ, ᱦᱮᱸ, ᱤᱧ ᱵᱷᱩᱞᱟᱹᱭ ᱠᱟᱱᱟ᱾ ᱫᱩ, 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 ᱫᱩ᱾ Oh no! ᱱᱤᱛ ᱧᱮᱞ ᱢᱮ, ᱤᱧ ᱵᱷᱩᱞᱟᱹᱭᱮᱫ ᱢᱮᱭᱟ᱾ Oh no! ᱮᱱᱮᱡ ᱟᱛᱮᱫ, ᱦᱮᱸ, ᱮᱱᱮᱡ ᱟᱛᱮᱫ, ᱦᱮᱸ, ᱮᱱᱮᱡ ᱟᱛᱮᱫ, ᱦᱮᱸ, ᱮᱱᱮᱡ ᱟᱛᱮᱫ ᱤᱧ ᱵᱷᱩᱞᱟᱹᱣ ᱧᱚᱜ ᱢᱮᱭᱟ, ᱦᱮᱸ᱾ ᱦᱮᱸ, ᱜᱟᱰᱰᱟᱢ, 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 ᱱᱟᱴᱠᱟ ᱜᱟᱰᱰᱟᱢ, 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 ᱜᱟᱰᱰᱟᱢ᱾ ᱮ, ᱢᱟ, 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 ᱦᱮᱸ, ᱧᱮᱞᱟᱢ᱾ ᱢᱟ, ᱢᱟ, ᱴᱷᱩᱢᱯᱩ, ᱪᱮᱫ ᱮᱢ ᱮᱱᱮᱡ ᱟᱠᱟᱱ? ᱵᱟᱝᱟ, ᱵᱟᱝᱟ, ᱪᱮᱫ ᱮᱢ ᱮᱱᱮᱡ ᱟᱠᱟᱱ? ᱩᱱᱤ ᱫᱚ ᱛᱤ ᱠᱮᱴᱮᱡ ᱟᱠᱟᱱ ᱛᱟᱭᱟ ᱥᱮ ᱡᱟᱸᱜᱟ ᱠᱮᱴᱮᱡ ᱟᱠᱟᱱ ᱛᱟᱭᱟ? ᱧᱩᱨᱤᱭᱟᱢ ᱡᱩᱫᱤ ᱢᱮᱫ ᱟᱠᱟᱨᱮᱢ ᱵᱷᱩᱴ ᱠᱚᱨᱮ᱾ ᱜᱚᱲᱚᱢ ᱵᱩᱰᱷᱤ, ᱟᱫᱚ ᱮᱱᱮᱡ ᱟᱛᱮ ᱤᱧ ᱵᱩᱞᱟᱹᱭ ᱠᱟᱱ ᱛᱟᱦᱮᱸᱫ᱾ ᱮᱱᱮᱡ ᱠᱚᱫᱚ ᱵᱟᱝᱟ, ᱧᱩᱨᱦᱟᱹᱭᱟᱢ ᱡᱩᱫᱤ ᱨᱟᱹᱯᱩᱫ ᱩᱛᱟᱹᱨᱮᱭᱟᱢ, ᱦᱚᱯᱚᱱ ᱦᱚᱯᱚᱱ ᱜᱤᱫᱽᱨᱟᱹ ᱛᱟᱞᱮ ᱫᱚ᱾ ᱦᱳᱭ, ᱦᱳᱭ᱾ ᱵᱮᱥ ᱞᱮᱠᱟ ᱵᱩᱞᱟᱹᱭᱮᱢ᱾ ᱦᱳᱭ, ᱵᱮᱥ ᱞᱮᱠᱟ᱾ ᱵᱟᱠᱷᱟᱱ ᱱᱚᱣᱟ ᱠᱟᱹᱢᱨᱩ ᱴᱷᱮᱢᱟ ᱛᱮᱜᱮ ᱦᱟᱸᱜ ᱤᱧ ᱮᱢᱟᱢᱟ ᱦᱟᱸᱜ ᱟᱢ ᱵᱟᱹᱵᱩ ᱵᱟᱝᱟ, ᱫᱚ᱾ ᱵᱮᱥ ᱞᱮᱠᱟᱧ ᱞᱚᱜᱚᱱ ᱵᱩᱞᱟᱹᱭᱮᱢ ᱵᱮᱥ ᱞᱮᱠᱟ᱾ ᱦᱳᱭ᱾ ᱦᱟᱱᱟ ᱵᱷᱟᱹᱨᱤ᱾ ᱦᱳᱭ, ᱵᱮᱥ᱾ ᱮ ᱵᱟᱯ ᱨᱮ, ᱮᱱᱮᱡ ᱮ ᱠᱟᱱ ᱛᱟᱦᱮᱸᱧ, ᱮᱴᱠᱮᱴᱚᱬᱮᱭ ᱵᱩᱡᱷᱟᱹᱣ ᱠᱮᱜᱼᱟᱭ ᱜᱚᱲᱚᱢ ᱵᱩᱰᱷᱤ᱾ ᱚᱠᱟ ᱞᱮᱠᱟᱧ ᱵᱷᱩᱞᱟᱹᱣᱮᱭᱟ? ᱦᱟᱯᱮ, ᱦᱟᱯᱮ, ᱱᱚᱝᱠᱟᱭᱟᱹᱧ ᱦᱟᱸᱜ ᱮ ᱵᱷᱩᱞᱟᱹᱜᱼᱟᱭ᱾ ᱮ ᱵᱤᱴᱤ, ᱤᱧ ᱫᱚ ᱛᱟᱹᱨᱩᱵ ᱠᱟᱹᱱᱟᱹᱧ᱾ ᱚᱠᱟ ᱞᱮᱠᱟᱢ ᱵᱩᱡᱷᱟᱹᱣ ᱠᱟᱫᱤᱧᱟ, ᱦᱮᱸ? ᱵᱟᱝᱟ, ᱵᱟᱝᱟ, ᱟᱢ ᱴᱷᱩᱢᱯᱩ ᱫᱚ ᱚᱠᱟ ᱞᱮᱠᱟᱢ ᱵᱩᱡᱷᱟᱹᱣ ᱠᱟᱫᱤᱧᱟ, ᱦᱮᱸ? ᱦᱮᱸ? ᱦᱮᱸ, ᱪᱮᱫ ᱪᱤᱠᱟᱹᱭᱮᱱ ᱛᱮ? ᱪᱮᱫ ᱪᱤᱠᱟᱹᱭᱮᱱᱟ? ᱦᱮᱸ? ᱚᱱᱠᱟᱢ ᱵᱷᱩᱞᱟᱹᱭ ᱠᱟᱱᱟ, ᱟᱢ ᱫᱚ ᱪᱮᱫ ᱮᱢ ᱵᱚᱛᱚᱨ ᱦᱚᱪᱚᱭᱮ ᱠᱟᱱᱟ? ᱵᱚᱛᱚᱨ ᱫᱚ ᱵᱟᱝ ᱤᱧ ᱵᱷᱩᱞᱟᱹᱭ ᱠᱟᱱ ᱫᱚ᱾ ᱵᱷᱩᱞᱟᱹ, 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 ᱚᱱᱠᱟ ᱠᱚ ᱵᱷᱩᱞᱟᱹ ᱠᱟᱜᱼᱟ᱾ ᱦᱟᱯᱮ, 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 ᱜᱚᱲᱚᱢ ᱵᱩᱰᱷᱤ, ᱦᱟᱯᱮ᱾ ᱵᱷᱩᱞᱟᱹ, ᱵᱷᱩᱞᱟᱹ ᱮᱢ ᱵᱟᱲᱟᱭᱟ ᱥᱮ? ᱟᱫᱚ ᱚᱠᱟ ᱞᱮᱠᱟᱧ ᱵᱷᱩᱞᱟᱹᱭ? ᱰᱟᱹᱝᱨᱤ ᱜᱩᱨᱤᱡ ᱢᱟ ᱵᱟᱢ ᱜᱤᱰᱤ ᱫᱟᱲᱮᱭᱟᱜᱼᱟ᱾ ᱞᱟᱥ ᱨᱮ ᱜᱤᱫᱽᱨᱟᱹ ᱦᱚᱸ ᱵᱟᱢ ᱵᱷᱩᱞᱟᱹᱣ ᱫᱟᱲᱮᱭᱟᱭᱟ᱾ ᱦᱮᱸ, ᱱᱤᱛᱚᱜ ᱫᱚᱧ ᱫᱟᱲᱮᱭᱟᱜᱼᱟ, ᱱᱤᱛᱚᱜ ᱫᱚᱧ ᱫᱟᱲᱮᱭᱟᱜᱼᱟ, ᱫᱩ ᱥᱮᱱ᱾ ᱫᱟᱲᱮᱭᱟᱜ ᱟᱢ ᱛᱚ? ᱦᱮᱸ, ᱱᱤᱛᱚᱜ ᱫᱚᱧ ᱫᱟᱲᱮᱭᱟᱜᱼᱟ᱾ ᱡᱮᱢᱛᱤ ᱱᱟᱥᱮᱱᱟᱜ ᱦᱚᱸ ᱟᱞᱚᱭ ᱥᱟᱦᱮᱫ ᱟᱸᱡᱚᱢᱚᱜ ᱛᱟᱭᱢᱟ᱾ ᱦᱮᱸ, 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 ᱵᱷᱩᱞᱟᱹᱭᱟᱹᱧ, ᱱᱤᱛᱚᱜ ᱫᱚᱧ ᱵᱷᱩᱞᱟᱹᱭᱟ᱾ ᱱᱤᱛᱚᱜ ᱫᱚᱧ ᱵᱷᱩᱞᱟᱹᱭᱟ, ᱦᱟᱯᱮ, ᱱᱤᱛᱚᱜ ᱫᱚᱧ ᱵᱷᱩᱞᱟᱹᱭᱟ᱾ ᱮ ᱵᱟᱯᱨᱮ, ᱱᱚᱣᱟ ᱵᱷᱩᱞᱟᱹ ᱦᱚᱸ ᱵᱟᱭ ᱠᱩᱥᱤᱭᱟᱜ ᱛᱤᱧᱟᱹ, ᱮᱱᱮᱡ ᱟᱛᱮᱫ ᱦᱚᱸ ᱵᱟᱭ ᱠᱩᱥᱤᱭᱟᱜ ᱛᱤᱧᱟᱹ᱾ ᱪᱮᱫ ᱤᱧ ᱪᱤᱠᱟᱹᱭᱟ ᱱᱤᱛᱚᱜ ᱫᱚ? ᱦᱟᱯᱮ, ᱟᱡ ᱥᱩᱨ ᱨᱤᱧ ᱫᱩᱲᱩᱵᱼᱟ᱾ ᱫᱩᱲᱩᱵ ᱠᱟᱛᱮᱫ ᱠᱟᱹᱦᱱᱤᱧ ᱞᱟᱹᱭᱟᱭᱟ, ᱠᱟᱹᱦᱱᱤᱧ ᱞᱟᱹᱭᱟᱭᱟ᱾ ᱵᱩᱡᱷᱟᱹᱣ ᱠᱮᱜᱼᱟᱢ ᱵᱤᱴᱤ? ᱟᱹᱰᱤ ᱫᱤᱱ ᱢᱟᱲᱟᱝ ᱨᱮᱱᱟᱜ ᱠᱟᱛᱷᱟ᱾ ᱢᱤᱫᱴᱟᱝ ᱫᱤᱥᱚᱢ ᱨᱮ ᱢᱤᱫᱴᱟᱝ ᱨᱟᱡᱟᱭ ᱛᱟᱦᱮᱸ ᱠᱟᱱᱟᱭ᱾ ᱦᱩᱭᱱᱟ? ᱩᱱᱤ ᱨᱟᱡᱟ, ᱚᱱᱮ ᱪᱮᱫ ᱤᱧ ᱞᱟᱹᱭᱟ, ᱠᱷᱩᱵ ᱠᱚ ᱠᱩᱥᱤᱭᱟᱭ ᱛᱟᱦᱮᱸᱜᱼᱟ᱾ ᱫᱷᱚᱱ ᱥᱚᱢᱯᱚᱛᱤ ᱛᱮ ᱠᱷᱩᱵ ᱠᱤᱥᱟᱹᱬᱮ ᱛᱟᱦᱮᱸ ᱠᱟᱱᱟᱭ᱾ ᱤᱱᱟᱹ ᱛᱟᱭᱚᱢ ᱢᱚᱱᱛᱨᱤ ᱵᱟᱨᱭᱟ ᱠᱤᱱ ᱛᱟᱦᱮᱸ ᱠᱟᱱᱟ, ᱦᱮᱸ᱾ ᱟᱡᱨᱮᱱ ᱨᱟᱹᱱᱤ, ᱢᱚᱬᱮ ᱜᱚᱴᱟᱝ ᱨᱟᱹᱱᱤ ᱛᱟᱭ, ᱢᱚᱬᱮ ᱜᱚᱴᱟᱝ ᱨᱟᱹᱱᱤ᱾ ᱟᱨ ᱚᱱᱟ ᱫᱤᱥᱚᱢ ᱨᱮᱱ ᱦᱚᱲ ᱢᱤᱫ ᱫᱷᱟᱣ ᱠᱷᱩᱵ ᱨᱮᱸᱜᱮᱡ ᱨᱮ, ᱠᱷᱩᱵ ᱨᱮᱸᱜᱮᱡ ᱨᱮ᱾ ᱤᱱᱟᱹ ᱛᱟᱭᱚᱢ ᱩᱱᱤ ᱨᱟᱡᱟ ᱢᱚᱱᱮ ᱢᱚᱱᱮ ᱛᱮ ᱵᱷᱟᱹᱵᱤ ᱠᱮᱜᱼᱟᱭ, "ᱵᱟᱝᱟ, ᱡᱟᱦᱟᱱᱟᱜ ᱜᱮ ᱪᱤᱠᱟᱹ ᱦᱩᱭᱟᱹᱧᱟ ᱱᱩᱭ ᱫᱤᱥᱚᱢ ᱦᱚᱲ ᱵᱟᱠᱷᱨᱟ᱾" ᱤᱱᱟᱹ ᱯᱚᱨᱮ ᱛᱟᱞᱟ ᱵᱟᱹᱴᱤ ᱠᱟᱛᱮᱱ ᱦᱟᱺᱰᱤ ᱡᱷᱚᱛᱚ ᱦᱚᱲᱮ ᱮᱢᱟᱜ ᱠᱚᱣᱟᱭ᱾ ᱦᱟᱺᱰᱤ ᱧᱩ ᱛᱮ ᱵᱤᱴᱤ ᱵᱟᱢ ᱯᱟᱹᱛᱭᱟᱹᱜᱼᱟ, 5 ᱪᱟᱸᱫᱚ ᱜᱟᱱ ᱠᱚ ᱛᱟᱦᱮᱸ ᱠᱟᱱᱟ᱾ ᱪᱤᱠᱟᱹ? ᱦᱮᱸ? ᱪᱤᱠᱟᱹ? 5 ᱪᱟᱸᱫᱚ ᱪᱤᱞᱤ ᱨᱟᱡᱟ ᱛᱟᱦᱮᱸ ᱠᱟᱱᱟ ᱧᱩ ᱟᱛᱮ? ᱦᱮᱸ? ᱨᱟᱡᱟ ᱫᱚ ᱵᱟᱝᱟ, ᱩᱱᱠᱩ ᱫᱤᱥᱚᱢ ᱦᱚᱲ᱾ ᱫᱤᱥᱚᱢ ᱦᱚᱲ᱾ ᱪᱮᱫ ᱠᱟᱹᱦᱱᱤ? ᱱᱚᱣᱟ ᱵᱟᱝᱟ, ᱪᱮᱫ ᱠᱟᱹᱦᱱᱤ ᱛᱟᱢ ᱱᱚᱣᱟ ᱫᱚ? ᱦᱮᱸ? ᱪᱮᱫ ᱠᱟᱹᱦᱱᱤᱢ ᱟᱸᱡᱚᱢᱟᱭ ᱠᱟᱱᱟ? ᱦᱮᱸ? ᱠᱟᱹᱦᱱᱤ ᱢᱤᱫᱴᱟᱝ ᱵᱟᱞᱮ ᱜᱤᱫᱽᱨᱟᱹᱧ ᱟᱸᱡᱚᱢᱟᱭ ᱠᱟᱱᱟ᱾ ᱱᱚᱣᱟ ᱫᱚ ᱢᱤᱫᱴᱤᱡ ᱠᱟᱹᱦᱱᱤ ᱠᱟᱱ ᱛᱟᱢᱟ? ᱟᱫᱚ? ᱦᱮᱸ? ᱱᱚᱣᱟ ᱛᱮᱢᱟ ᱩᱱᱠᱩ ᱠᱟᱬᱟ ᱠᱟᱹᱬᱤ ᱦᱚᱸᱠᱚ ᱵᱮᱥ ᱩᱛᱟᱹᱨᱚᱜᱼᱟ, ᱱᱚᱣᱟ ᱟᱢᱟᱜ ᱠᱟᱹᱦᱱᱤ ᱟᱸᱡᱚᱢ ᱛᱮᱫᱚ᱾ ᱵᱮᱥ ᱩᱛᱟᱹᱨᱚᱜᱼᱟ ᱠᱚ᱾ ᱟᱨ ᱵᱟᱭ ᱪᱮᱛᱟ᱾ ᱟᱫᱚ ᱱᱩᱭ ᱵᱚᱠᱟ ᱜᱤᱫᱽᱨᱟᱹ ᱫᱚ ᱪᱮᱫ ᱮ ᱵᱟᱰᱟᱭᱟ ᱚᱱᱟ ᱵᱚᱠᱟ ᱜᱤᱫᱽᱨᱟᱹ᱾ ᱮᱢᱟ ᱢᱟᱞᱟᱝ ᱧᱮᱞᱟᱢ ᱦᱟᱸᱜ᱾ ᱦᱮᱸ? ᱱᱤᱛᱚᱜ ᱠᱷᱚᱱᱮᱢ ᱟᱸᱡᱚᱢᱟᱭ ᱠᱟᱱᱟ, ᱥᱮᱬᱟ ᱞᱮᱱᱠᱷᱟᱱ ᱤᱧ ᱜᱮᱭ ᱠᱩᱞᱤᱧᱟ, "ᱮ ᱵᱩᱰᱤ ᱟᱭᱳ, ᱚᱱᱮ ᱚᱱᱟ ᱠᱟᱹᱦᱱᱤ ᱞᱟᱹᱭᱟᱹᱧ ᱢᱮᱥᱮ, ᱦᱟᱺᱰᱤ ᱧᱩ ᱛᱮᱠᱚ ᱵᱩᱞ ᱟᱠᱟᱱᱟ᱾" 5 ᱪᱟᱸᱫᱚ ᱪᱤᱠᱟᱹ ᱛᱮᱠᱚ ᱛᱟᱦᱮᱸᱭᱮᱱᱟ? ᱦᱳᱭ᱾ ᱟᱫᱚ ᱠᱟᱹᱦᱱᱤ ᱦᱚᱸ ᱵᱟᱢ ᱠᱩᱥᱤᱭᱟᱜ ᱠᱟᱱ ᱛᱤᱧᱟ, ᱦᱮᱣᱮ ᱦᱚᱸ ᱵᱟᱢ ᱠᱩᱥᱤᱭᱟᱜ ᱠᱟᱱ ᱛᱤᱧᱟ᱾ ᱮᱭᱟ, ᱵᱮᱥ ᱞᱮᱠᱟᱱᱟᱜ ᱠᱟᱹᱦᱱᱤ ᱞᱟᱹᱭᱟᱭ ᱢᱮᱥᱮ, ᱪᱚᱨᱚᱠ ᱪᱚᱨᱚᱠᱟᱜ᱾ ᱱᱩᱭ ᱨᱟᱡᱟ ᱨᱟᱹᱱᱤᱭᱟᱜ ᱫᱚ ᱪᱮᱫ ᱮᱢ ᱞᱟᱹᱭᱟᱭ ᱠᱟᱱᱟ? ᱚᱱᱟ ᱢᱟ ᱥᱮᱫᱟᱭ ᱦᱟᱱᱮ ᱯᱟᱹᱦᱤᱞ ᱯᱟᱹᱦᱤᱞ ᱨᱮᱠᱚ ᱛᱟᱦᱮᱸ ᱠᱟᱱᱟ᱾ ᱟᱨ ᱱᱮᱛᱟᱨᱮᱢ ᱞᱟᱹᱭᱟᱭ ᱠᱟᱱᱟ᱾ ᱵᱮᱥ ᱠᱟᱹᱦᱱᱤ ᱵᱟ᱾ ᱟᱨ ᱵᱟ ᱪᱮᱛᱟ᱾ ᱢᱤᱫᱴᱟᱝ ᱜᱩᱰᱩᱭ ᱛᱟᱦᱮᱸ ᱠᱟᱱᱟᱭ ᱟᱞᱮᱭᱟᱜ ᱵᱟᱹᱫᱽ ᱨᱮ, ᱦᱮᱸ᱾ ᱩᱱᱤ ᱜᱩᱰᱩ ᱥᱮᱸᱫᱽᱨᱟ, ᱚᱱᱟ ᱦᱚᱸ ᱵᱟᱝᱟ᱾ ᱟᱯᱮ, ᱟᱯᱮ, ᱚᱱᱟ ᱦᱚᱸ ᱵᱟᱝ ᱵᱮᱥ᱾ ᱚᱱᱟ ᱜᱩᱰᱩ ᱫᱚ ᱪᱮᱫ? ᱩᱱᱤ ᱜᱩᱰᱩ ᱥᱮᱸᱫᱽᱨᱟ ᱛᱮ ᱡᱚᱢ ᱠᱚᱣᱟ ᱥᱮ ᱪᱮᱫ? ᱠᱚᱲᱟ ᱜᱤᱫᱽᱨᱟᱹ ᱦᱩᱭ ᱠᱚᱜᱼᱟ ᱱᱟ, ᱢᱤᱫᱴᱤᱡ ᱠᱟᱹᱦᱱᱤᱢ ᱞᱟᱹᱭᱟᱭᱟ, ᱜᱩᱰᱩ ᱠᱟᱹᱦᱱᱤ᱾ ᱦᱳᱭ ᱛᱚᱵᱮ᱾ ᱜᱩᱰᱩ ᱫᱚ ᱥᱮᱸᱫᱽᱨᱟ ᱛᱮ ᱡᱚᱢ ᱠᱚᱣᱟ᱾ ᱦᱳᱭ ᱛᱚᱵᱮ, ᱟᱨ ᱢᱤᱫᱴᱟᱝ ᱠᱟᱹᱦᱱᱤ, ᱚᱱᱮ ᱴᱤᱵᱷᱤ ᱨᱮ ᱮᱢ ᱫᱟᱭ, ᱴᱚᱢ ᱮᱱᱰ ᱡᱮᱨᱤ, ᱚᱱᱟ, ᱦᱮᱸ? ᱪᱮᱫ, ᱪᱮᱫ? ᱦᱮᱸ? ᱪᱮᱫ, ᱪᱮᱫ? ᱴᱚᱢ ᱮᱱᱰ ᱡᱮᱨᱤ᱾ ᱚᱱᱟ ᱫᱚ ᱪᱮᱫ ᱠᱟᱹᱦᱱᱤ? ᱚᱱᱟᱧ ᱞᱟᱹᱭᱟᱭ ᱠᱟᱱᱟ ᱦᱟᱸᱜ, ᱮᱢ ᱴᱷᱤᱠᱟᱹ ᱜᱚᱫᱟ᱾ ᱦᱮᱸ᱾ ᱵᱩᱡᱷᱟᱹᱣ ᱵᱤᱴᱤ? ᱢᱤᱫᱴᱟᱝ ᱯᱩᱥᱤ ᱛᱟᱦᱮᱸ ᱠᱟᱱᱟᱭ, ᱦᱮᱸ? ᱫᱤᱱ ᱦᱤᱞᱳᱜ ᱜᱮ ᱥᱩᱠᱟᱹ ᱠᱩᱢᱵᱽᱲᱩᱭ ᱥᱮᱱᱚᱜ᱾ ᱦᱟᱯᱮ, ᱡᱟᱹᱯᱤᱫ ᱠᱮᱜᱼᱟ ᱵᱤᱴᱤ᱾ ᱤᱱᱟᱹᱜ ᱜᱮ, ᱤᱱᱟᱹᱜ ᱜᱮ ᱪᱟᱵᱟᱭᱮᱱᱟ, ᱤᱱᱟᱹᱜ ᱜᱮ᱾ ᱛᱮᱦᱮᱧ ᱫᱚ ᱤᱱᱟᱹᱜ ᱜᱮ᱾ ᱤᱱᱟᱹᱜ ᱜᱮ, ᱦᱮᱸ? ᱤᱱᱟᱹᱜ ᱜᱮ᱾ ᱟᱢ ᱡᱟᱦᱟᱸᱢ ᱟᱸᱡᱚᱢᱟᱫ ᱞᱮᱭᱟ, ᱟᱢᱟᱜ ᱠᱟᱹᱦᱱᱤ ᱟᱸᱡᱚᱢ ᱠᱟᱛᱮ ᱜᱮ ᱩᱱᱤ ᱫᱚ ᱡᱟᱹᱯᱤᱫ ᱩᱛᱟᱹᱨ᱾ ᱟᱹᱲᱤᱥ ᱪᱟᱵᱟ᱾ ᱟᱨ ᱵᱟ ᱪᱮᱛᱟ᱾ ᱦᱟᱭ ᱨᱮ, ᱦᱟᱭ ᱨᱮ᱾ ᱜᱚᱲᱚᱢ ᱜᱤᱫᱽᱨᱟᱹ ᱠᱚ ᱟᱹᱲᱤᱥ ᱪᱟᱵᱟ᱾ ᱦᱮᱸ ᱪᱚ, ᱦᱟᱯᱮ, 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 ᱦᱟᱯᱮ᱾ ᱪᱟᱞᱟᱜ ᱢᱮ, ᱚᱲᱟᱜ ᱠᱚᱨᱮᱱᱟᱜ ᱠᱟᱹᱢᱤ ᱧᱮᱞ ᱢᱮ, ᱰᱟᱹᱝᱨᱤ ᱠᱚ ᱟᱹᱜᱩ ᱠᱚᱢᱮ, ᱚᱠᱟ ᱥᱮᱫ ᱨᱮ ᱢᱮᱱᱟᱜ ᱠᱚᱣᱟ᱾ ᱦᱳᱭ, ᱛᱚᱵᱮᱧ ᱪᱟᱞᱟᱜ᱾ ᱡᱟᱹᱯᱤᱫ ᱢᱮᱭᱳ, ᱡᱟᱹᱯᱤᱫ ᱠᱟᱜ ᱢᱮᱭᱳ᱾ ᱦᱳᱭ, ᱛᱚᱵᱮᱧ ᱪᱟᱞᱟᱜ ᱠᱟᱱᱟ᱾